ᱡᱟᱦᱟᱸ ᱜᱟᱹᱰᱤ ᱨᱮᱢ ᱫᱮᱡ ᱟᱠᱟᱱᱟ, ᱚᱱᱟ ᱜᱟᱹᱰᱤ ᱨᱮᱱ ᱰᱨᱟᱭᱵᱷᱟᱨ ᱡᱩᱫᱤ ᱢᱟᱹᱡᱷᱤ ᱠᱟᱱᱟ ᱟᱨ ᱩᱱᱤ ᱰᱨᱟᱭᱵᱷᱟᱨ ᱡᱩᱫᱤ ᱡᱟᱹᱯᱤᱫ ᱠᱟᱜᱼᱟ, ᱮᱸᱰᱮᱠᱷᱟᱱ ᱟᱢᱟᱜ ᱜᱚᱱᱛᱚᱵᱵᱚ ᱥᱛᱷᱚᱞᱮᱢ ᱥᱮᱴᱮᱨ ᱫᱟᱲᱮᱭᱟᱜᱼᱟ? ᱠᱤᱝᱵᱟ ᱩᱱᱤ ᱰᱨᱟᱭᱵᱷᱟᱨ ᱡᱟᱹᱯᱤᱫ ᱠᱟᱛᱮ ᱡᱩᱫᱤ ᱪᱟᱹᱞᱩᱭᱟ, ᱰᱚᱰᱟ ᱨᱮ ᱵᱚᱞᱚᱜᱼᱟᱭ ᱥᱮ ᱵᱟᱭ ᱵᱚᱞᱚᱜᱼᱟ? ᱯᱟᱞᱮᱱ ᱥᱟᱸᱜᱮ ᱢᱟᱹᱡᱷᱤ ᱵᱟᱵᱟ ᱜᱮ ᱱᱤᱛ ᱠᱚ ᱡᱟᱹᱯᱤᱫ ᱟᱠᱟᱫᱟ᱾ ᱡᱟᱹᱯᱤᱫ ᱠᱟᱛᱮ ᱟᱵᱚᱣᱟᱜ ᱜᱟᱹᱰᱤ, ᱥᱚᱢᱟᱡᱽ ᱨᱮᱱᱟᱜ ᱜᱟᱹᱰᱤ ᱠᱚ ᱪᱟᱞᱟᱣᱮᱫᱼᱟ᱾ ᱧᱮᱞ, ᱥᱟᱱᱟᱢ ᱠᱚ ᱡᱚᱦᱟᱨ, ᱱᱟᱣᱟ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚᱦᱲᱟ ᱛᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱯᱨᱮᱥᱤᱰᱮᱱᱴ ᱢᱟᱱᱚᱛᱟᱱ ᱥᱩᱥᱟᱱᱛᱚ ᱥᱚᱨᱮᱱ ᱵᱚ ᱨᱤᱯᱞᱟᱭ ᱟᱭ ᱠᱟᱱᱟ᱾ ᱪᱮᱫᱟᱜ ᱥᱮ ᱟᱵᱚ ᱢᱤᱫ ᱵᱷᱤᱰᱤᱭᱳ ᱵᱚ ᱨᱤᱯᱞᱟᱭ ᱟᱫᱮ ᱛᱟᱦᱮᱱᱟ, ᱚᱱᱟ ᱠᱤ ᱵᱟᱫ ᱟᱨᱦᱚᱸ ᱟᱡ ᱦᱩᱞ ᱥᱟᱸᱫᱮᱥ ᱤᱭᱩᱴᱩᱵᱽ ᱪᱮᱱᱮᱞ ᱯᱟᱦᱴᱟ ᱥᱮᱫ ᱠᱷᱚᱱᱟᱜ ᱟᱡ ᱵᱷᱚᱭᱮᱥ ᱚᱯᱷ ᱠᱷᱮᱨᱣᱟᱞ ᱟᱨ ᱵᱟᱹᱵᱩ ᱥᱚᱨᱮᱱ ᱤᱫᱤ ᱠᱟᱛᱮ ᱟᱡ ᱨᱤᱯᱞᱟᱭ ᱮ ᱮᱢ ᱟᱠᱟᱫᱟ, ᱡᱟᱦᱟᱸ ᱨᱮᱫᱚ ᱚᱱᱟ ᱵᱷᱤᱰᱤᱭᱳ ᱛᱟᱞᱟᱛᱮ ᱱᱤᱱᱟᱹᱜ ᱜᱮᱭ ᱵᱟᱰᱟᱭ ᱦᱚᱪᱚ ᱠᱮᱜᱼᱟ ᱡᱮ ᱟᱡ ᱡᱟᱦᱟᱸ ᱴᱟᱢᱟᱠ ᱢᱤᱰᱤᱭᱟ ᱨᱮ ᱤᱱᱴᱟᱨᱵᱷᱤᱭᱩ ᱮᱢ ᱞᱮᱜᱼᱟ, ᱚᱱᱟᱨᱮ ᱵᱷᱚᱭᱮᱥ ᱚᱯᱷ ᱠᱷᱮᱨᱣᱟᱞ ᱟᱨ ᱵᱟᱹᱵᱩ ᱥᱚᱨᱮᱱ ᱚᱱᱟ ᱨᱮᱱᱟᱜ ᱡᱚᱵᱟᱵ ᱵᱟᱝ ᱮᱢ ᱠᱟᱛᱮ ᱱᱩᱭ ᱥᱩᱥᱟᱱᱛᱚ ᱥᱚᱨᱮᱱ ᱢᱤᱫ ᱢᱟᱪᱮᱫ ᱦᱩᱭ ᱠᱟᱛᱮ ᱱᱩᱭ ᱠᱤᱱ ᱚᱯᱚᱢᱟᱱ ᱠᱮᱫᱮᱭᱟ᱾ ᱪᱮᱫᱟᱜ ᱵᱷᱚᱭᱮᱥ ᱚᱯᱷ ᱠᱷᱮᱨᱣᱟᱞ ᱱᱚᱣᱟ ᱛᱷᱟᱢᱵᱮᱞ ᱮ ᱮᱢ ᱛᱮ ᱱᱩᱭ ᱢᱟᱛᱟᱞ ᱞᱮᱠᱟᱭ ᱯᱩᱨᱩᱵ ᱦᱚᱪᱚ ᱠᱮᱫᱮᱭᱟ? ᱱᱩᱭ ᱥᱩᱥᱟᱱᱛᱚ ᱥᱚᱨᱮᱱ ᱜᱚᱢᱠᱮᱭᱟᱜ ᱢᱮᱱ, ᱟᱹᱠᱤᱱ ᱢᱟᱛᱟᱞ ᱥᱮ ᱥᱮᱸᱜᱮᱞ ᱨᱮᱱ ᱦᱚᱲ ᱠᱚ ᱢᱟᱛᱟᱞᱟ ᱟᱨ ᱟᱯᱱᱟᱨ ᱦᱚᱸ ᱢᱟᱛᱟᱞ ᱠᱚ ᱵᱮᱱᱟᱣ ᱠᱟᱱᱟ᱾ ᱥᱟᱞᱟᱜ ᱛᱮ ᱥᱳᱥᱟᱞ ᱢᱤᱰᱤᱭᱟ ᱨᱮ ᱟᱵᱚ ᱵᱚ ᱧᱮᱞ ᱟᱠᱟᱫ ᱜᱮᱭᱟ, ᱦᱟᱺᱰᱤ ᱴᱩᱠᱩᱡ ᱫᱤᱯᱤᱞ ᱠᱟᱛᱮ ᱱᱩᱭ ᱥᱩᱥᱟᱱᱛᱚ ᱥᱚᱨᱮᱱ ᱟᱹᱰᱤ ᱠᱟᱡᱟᱠ ᱮ ᱵᱷᱟᱭᱨᱟᱞ ᱟᱠᱟᱱᱟ᱾ ᱱᱚᱣᱟ ᱛᱮᱦᱚᱸ ᱟᱹᱰᱤ ᱚᱯᱚᱢᱟᱱᱮ ᱵᱩᱡᱷᱟᱹᱜᱼᱟ᱾ ᱛᱚ ᱮᱸᱰᱮᱠᱷᱟᱱ ᱥᱩᱥᱟᱱᱛᱚ ᱥᱚᱨᱮᱱ ᱜᱚᱢᱠᱮ, ᱚᱯᱚᱢᱟᱱ ᱨᱮᱱᱟᱜ ᱫᱚ ᱪᱮᱫ ᱠᱟᱱᱟ ᱵᱷᱟᱹᱭ? ᱡᱟᱦᱟᱸ ᱨᱮᱫᱚ ᱟᱢᱟᱜ ᱩᱯᱨᱩᱢ ᱠᱟᱱ ᱛᱟᱢᱟ, ᱚᱱᱟ ᱩᱯᱨᱩᱢ ᱟᱢ ᱦᱚᱵᱚᱨ ᱛᱮ, ᱫᱤᱯᱤᱞ ᱛᱮ, ᱦᱮᱨᱢᱮᱫ ᱛᱮ ᱥᱮ ᱴᱮᱣᱮᱧ ᱛᱮᱫᱚ ᱪᱮᱫ ᱨᱮᱱᱟᱜ ᱞᱟᱡᱟᱣ, ᱪᱮᱫ ᱨᱮᱱᱟᱜ ᱥᱚᱨᱚᱢ? ᱟᱨᱮ ᱢᱟᱪᱮᱫ ᱦᱩᱭ ᱠᱟᱛᱮ ᱛᱤᱦᱤᱧ ᱦᱟᱺᱰᱤᱢ ᱥᱟᱯᱚᱴᱚᱜ ᱠᱟᱱᱟ, ᱱᱚᱣᱟ ᱞᱟᱡ ᱥᱚᱨᱚᱢ ᱵᱟᱢ ᱵᱩᱡᱷᱟᱹᱣᱮᱜᱼᱟ? ᱟᱨ ᱛᱤᱦᱤᱧ ᱱᱚᱣᱟ ᱦᱟᱺᱰᱤ ᱫᱤᱯᱤᱞ ᱥᱳᱥᱟᱞ ᱢᱤᱰᱤᱭᱟ ᱨᱮ ᱯᱳᱥᱴ ᱠᱟᱨᱚᱱ ᱛᱮ ᱞᱟᱡᱟᱣ ᱮᱢ ᱵᱩᱡᱷᱟᱹᱣᱮᱜᱼᱟ, ᱚᱯᱚᱢᱟᱱᱮᱢ ᱵᱩᱡᱷᱟᱹᱜᱼᱟ? ᱵᱟᱵᱞᱩ ᱥᱚᱨᱮᱱ ᱵᱟᱝᱞᱟ ᱛᱮ ᱟᱢᱟᱜ ᱠᱟᱛᱷᱟᱭ ᱨᱚᱲᱮᱫ ᱛᱮ ᱞᱟᱡᱟ ᱯᱟᱲᱟᱢ ᱟᱹᱭᱠᱟᱹᱣᱮᱜᱼᱟ? ᱵᱟᱝᱞᱟ ᱵᱟᱭ ᱨᱚᱲ ᱫᱟᱲᱮᱭᱟᱜᱼᱟ, ᱚᱱᱟ ᱨᱚᱲ ᱛᱮ ᱛᱤᱱᱟᱹᱜ ᱜᱟᱱ ᱥᱳᱥᱟᱭᱴᱤ ᱨᱮᱱ ᱦᱚᱲ ᱠᱚ ᱵᱩᱡᱟ ᱡᱮ ᱥᱟᱱᱛᱟᱲ ᱥᱚᱢᱟᱡᱽ ᱨᱮᱱ ᱱᱚᱜᱼᱚ ᱱᱚᱝᱠᱟ ᱛᱤᱱᱟᱹᱜ ᱜᱟᱱ ᱢᱟᱪᱮᱫ ᱢᱮᱱᱟᱜ ᱠᱚᱣᱟ, ᱥᱤᱠᱠᱷᱤᱛᱚ ᱵᱮᱠᱛᱤ ᱢᱮᱱᱟᱜ ᱠᱚᱣᱟ, ᱱᱩᱠᱩ ᱜᱮ ᱛᱮᱦᱮᱧ ᱟᱹᱛᱩ ᱥᱚᱢᱟᱡᱽ ᱨᱮ ᱢᱩᱨᱩᱠ ᱢᱟᱛᱟᱞ ᱠᱷᱚᱱᱟᱜ ᱦᱚᱸ ᱚᱫᱷᱚᱢ ᱛᱟᱠᱚ ᱵᱤᱪᱟᱹᱨ᱾ ᱱᱚᱣᱟ ᱫᱤᱥᱚᱢ ᱦᱚᱲ ᱠᱚ ᱧᱮᱞᱮᱜᱼᱟ, ᱮᱴᱟᱜ ᱥᱚᱢᱟᱡᱽ ᱨᱮᱱ ᱦᱚᱸᱠᱚ ᱵᱟᱰᱟᱭ ᱫᱟᱲᱮᱭᱟᱜ ᱠᱟᱱᱟ ᱱᱚᱣᱟ ᱠᱟᱨᱚᱱ ᱛᱮ ᱥᱮ ᱞᱟᱡᱟᱣ ᱮᱢ ᱵᱩᱡᱽ ᱮᱫᱟ᱾ ᱟᱨᱦᱚᱸᱢ ᱞᱟᱡᱟᱜᱼᱟ, ᱟᱨᱦᱚᱸᱢ ᱞᱟᱡᱟᱜᱼᱟ᱾ ᱪᱮᱫᱟᱜ? ᱟᱢ ᱯᱚᱨᱚᱢᱯᱚᱨᱟᱢ ᱢᱮᱱᱮᱜᱼᱟ, ᱡᱟᱦᱟᱸ ᱯᱚᱨᱚᱢᱯᱚᱨᱟ ᱨᱮᱫᱚ ᱩᱯᱨᱩᱢ ᱢᱮᱱᱟᱜᱼᱟ, ᱡᱟᱹᱛᱟᱜ ᱩᱯᱨᱩᱢ ᱢᱮᱱᱟᱜᱼᱟ᱾ ᱛᱚ ᱥᱩᱥᱟᱱᱛᱚ ᱥᱚᱨᱮᱱ ᱜᱚᱢᱠᱮ, ᱠᱩᱠᱞᱤ ᱛᱟᱦᱮᱱ ᱠᱟᱱᱟ, ᱛᱮᱦᱮᱧ ᱡᱟᱦᱟᱸ ᱯᱚᱨᱚᱢᱯᱚᱨᱟ ᱥᱟᱱᱛᱟᱞ ᱥᱚᱢᱟᱡᱽ ᱨᱮᱢ ᱨᱚᱲᱮᱫ ᱫᱚ, ᱚᱱᱟ ᱯᱚᱨᱚᱢᱯᱚᱨᱟ ᱪᱩᱠᱟᱹᱜ ᱦᱟᱺᱰᱤ ᱛᱟᱦᱮᱸ ᱠᱟᱱᱟ ᱥᱮ ᱞᱟᱲ ᱥᱟᱠᱟᱢ ᱯᱚᱴᱚᱢ ᱦᱟᱺᱰᱤ? ᱠᱟᱨᱟᱢ ᱵᱤᱱᱛᱤ ᱨᱮ ᱱᱤᱛ ᱦᱚᱸ ᱵᱤᱱᱛᱤ ᱟᱠᱟᱨ ᱨᱮ ᱢᱮᱱᱟᱜᱼᱟ, ᱠᱩᱞᱟᱹᱭ ᱤᱡ ᱟᱨ ᱥᱟᱜᱟᱫ ᱪᱟᱣᱞᱮ ᱠᱚ ᱞᱟᱹᱭᱟ, ᱱᱤᱭᱟᱹᱛᱮ ᱦᱟᱺᱰᱤ ᱠᱤᱱ ᱵᱮᱱᱟᱣ ᱞᱮᱜᱼᱟ᱾ ᱛᱚ ᱛᱮᱦᱮᱧ ᱱᱚᱣᱟ ᱯᱚᱨᱚᱢᱯᱚᱨᱟ ᱫᱚ ᱚᱠᱟᱭᱮᱱᱟ? ᱱᱚᱣᱟ ᱯᱚᱨᱚᱢᱯᱚᱨᱟ ᱫᱚ ᱪᱮᱫᱟᱜ ᱵᱚᱱ ᱯᱨᱚᱪᱟᱨ ᱯᱟᱥᱱᱟᱣᱮᱫᱼᱟ? ᱛᱮᱦᱮᱧ ᱪᱩᱠᱟᱹᱜ ᱦᱟᱺᱰᱤ ᱦᱚᱸ ᱵᱟᱝᱜᱮ, ᱟᱨ ᱞᱟᱹᱴᱩ ᱦᱟᱺᱰᱤ ᱦᱚᱸ ᱵᱟᱝᱜᱮ᱾ ᱟᱵᱚ ᱥᱮᱫᱟᱭᱟᱜ ᱚᱠᱟ ᱯᱚᱨᱚᱢᱯᱚᱨᱟ ᱠᱟᱱᱟ, ᱫᱚᱦᱲᱟ ᱠᱟᱭ ᱛᱮᱵᱚ ᱜᱚᱦᱚᱲ ᱟᱹᱜᱩᱭᱟ᱾ ᱱᱚᱝᱠᱟᱱᱟᱜ ᱵᱤᱪᱟᱹᱨ, ᱱᱚᱝᱠᱟᱱᱟᱜ ᱥᱟᱸᱫᱮᱥ ᱥᱚᱢᱟᱡᱽ ᱪᱮᱛᱟᱱ ᱨᱮᱫᱚ ᱵᱟᱢ ᱮᱢᱟᱜ ᱠᱟᱱ ᱫᱚ ᱪᱮᱫᱟᱜ? ᱪᱮᱫᱟᱜ ᱱᱚᱣᱟ ᱯᱚᱨᱚᱢᱯᱚᱨᱟᱢ ᱵᱚᱫᱚᱞ ᱠᱮᱫ ᱛᱟᱢᱟ? ᱥᱮ ᱱᱚᱣᱟ ᱫᱚ ᱡᱩᱜᱽ ᱥᱟᱶᱛᱮ ᱟᱯᱰᱮᱴ ᱥᱟᱱᱟᱭᱮᱫ ᱢᱮᱭᱟ? ᱟᱯᱰᱮᱴ ᱥᱟᱱᱟᱭᱮᱫ ᱢᱮᱭᱟ? ᱱᱤᱛᱟᱜ ᱡᱩᱜᱽ ᱨᱮ ᱡᱟᱦᱟᱸ ᱦᱟᱺᱰᱤ ᱛᱮ ᱟᱢ ᱥᱚᱢᱟᱡᱽ ᱵᱟᱭ ᱞᱟᱦᱟ ᱫᱟᱲᱮᱭᱟᱜ ᱠᱟᱱᱟ, ᱵᱚᱨᱚᱝ ᱪᱚ ᱚᱱᱟ ᱥᱚᱢᱟᱡᱽ ᱚᱸᱰᱮ ᱜᱮ ᱡᱟᱹᱞᱤ ᱛᱷᱟᱹᱞᱤ ᱛᱟᱦᱮᱱ ᱠᱟᱱᱟ, ᱢᱮᱱᱠᱷᱟᱱ ᱛᱤᱦᱤᱧ ᱡᱟᱣᱜᱮ ᱚᱱᱟ ᱥᱚᱢᱟᱡᱽ ᱚᱱᱟ ᱡᱩᱜᱽ ᱨᱮᱜᱮ ᱫᱚᱦᱚ ᱥᱟᱱᱟᱭᱮᱫ ᱢᱮᱭᱟ᱾ ᱡᱟᱦᱟᱸ ᱦᱟᱺᱰᱤ ᱨᱮᱫᱚ ᱯᱚᱡᱤᱴᱤᱵᱷ ᱵᱟᱹᱱᱩᱜᱼᱟ᱾ ᱟᱨᱮ ᱜᱚᱢᱠᱮ, ᱟᱢ ᱜᱮᱛᱚᱢ ᱞᱟᱹᱭᱮᱜᱼᱟ, ᱮᱰᱩᱠᱮᱥᱚᱱ ᱵᱟᱝ ᱛᱟᱦᱮᱱ ᱠᱷᱟᱱ ᱡᱟ ᱦᱩᱭᱩᱜᱼᱟ, ᱫᱟᱠᱟ ᱡᱚᱢ ᱛᱮᱢ ᱜᱩᱡᱩᱜᱼᱟ, ᱟᱨ ᱫᱟᱜ ᱧᱩ ᱛᱮᱢ ᱜᱩᱡᱩᱜᱼᱟ, ᱨᱟᱱ ᱛᱮᱦᱚᱸᱢ ᱜᱩᱡᱩᱜᱼᱟ᱾ ᱱᱚᱣᱟ ᱢᱟ ᱮᱠᱟᱞ ᱥᱟᱹᱨᱤ ᱠᱟᱛᱷᱟ ᱠᱟᱱ ᱜᱮᱭᱟ᱾ ᱢᱮᱱᱠᱷᱟᱱ ᱚᱫᱷᱤᱠ ᱫᱚ ᱛᱤᱥ ᱦᱚᱸ ᱫᱟᱠᱟ ᱵᱟᱢ ᱡᱚᱢ ᱫᱟᱲᱮᱭᱟᱜᱼᱟ, ᱚᱫᱷᱤᱠ ᱫᱚ ᱛᱤᱥ ᱦᱚᱸ ᱫᱟᱜ ᱵᱟᱢ ᱧᱩ ᱫᱟᱲᱮᱭᱟᱜᱼᱟ᱾ ᱦᱩᱭ ᱫᱟᱲᱮᱭᱟᱜᱼᱟ ᱵᱮᱛᱤᱠᱨᱚᱢ ᱡᱤᱱᱤᱥ᱾ ᱵᱟᱹᱧ ᱢᱮᱱᱟ ᱡᱮ ᱫᱟᱠᱟ ᱡᱚᱢ ᱛᱮ ᱦᱚᱲ ᱵᱟᱠᱚ ᱜᱩᱡᱩᱜ ᱠᱟᱱᱟ, ᱵᱮᱛᱤᱠᱨᱚᱢ ᱛᱮ ᱦᱩᱭ ᱫᱟᱲᱮᱭᱟᱜ ᱜᱮᱭᱟ, ᱢᱮᱱᱠᱷᱟᱱ ᱦᱟᱺᱰᱤ ᱨᱮᱱᱟᱜ ᱪᱮᱫ ᱦᱚᱸ ᱵᱟᱹᱱᱩᱜᱼᱟ ᱯᱚᱡᱤᱴᱤᱵᱷ᱾ ᱟᱨ ᱦᱟᱺᱰᱤ ᱚᱠᱚᱭ ᱡᱮ ᱚᱫᱷᱤᱠ ᱵᱟᱭ ᱧᱩ ᱫᱟᱲᱮᱭᱟᱜᱼᱟ, ᱱᱚᱣᱟ ᱵᱟᱢ ᱢᱮᱱ ᱫᱟᱲᱮᱭᱟᱜᱼᱟ᱾ ᱡᱩᱜᱽ ᱡᱩᱜᱽ ᱫᱷᱚᱨᱮ ᱱᱚᱣᱟ ᱦᱟᱺᱰᱤ ᱵᱚ ᱵᱚᱸᱜᱟ ᱟᱹᱜᱩᱭᱟ, ᱦᱟᱺᱰᱤ ᱵᱚ ᱪᱚᱰᱚᱨ ᱟᱹᱜᱩᱭᱟ, ᱢᱮᱱᱠᱷᱟᱱ ᱦᱟᱺᱰᱤ ᱥᱟᱞᱟᱜ ᱛᱮ ᱱᱤᱛᱚᱜ ᱵᱟᱯᱞᱟ ᱨᱮ ᱧᱮᱞ ᱠᱷᱟᱱ ᱪᱷᱟᱢᱰᱟ ᱨᱮᱱᱟᱜ ᱪᱷᱟᱢᱰᱟ ᱦᱟᱺᱰᱤ, ᱵᱟᱹᱨᱭᱟᱹᱛ ᱦᱟᱺᱰᱤ, ᱜᱤᱨᱟᱹ ᱛᱚᱞ ᱦᱟᱺᱰᱤ, ᱛᱤᱱᱟᱹᱜ ᱜᱟᱱ ᱠᱚᱪᱚ ᱦᱟᱺᱰᱤ ᱢᱮᱱᱟᱜᱼᱟ, ᱱᱚᱣᱟ ᱠᱚᱦᱚᱸ ᱵᱟᱢ ᱥᱚᱢᱟᱞᱳᱪᱚᱱᱟ ᱞᱮᱜᱼᱟ᱾ ᱪᱚᱰᱚᱨ ᱥᱩᱢᱩᱝ ᱵᱟᱫ ᱠᱟᱛᱮ ᱵᱟᱹᱠᱤᱭᱟᱜ ᱡᱟᱦᱟᱸ ᱦᱟᱺᱰᱤ ᱢᱮᱱᱟᱜᱼᱟ, ᱚᱱᱟ ᱫᱚᱵᱚ ᱚᱪᱚᱜᱟ᱾ ᱱᱤᱱᱟᱹᱜ ᱦᱚᱸ ᱵᱟᱢ ᱨᱚᱲ ᱫᱟᱲᱮᱭᱟᱜ ᱠᱟᱱᱟ᱾ ᱩᱞᱴᱟᱹ ᱛᱮ ᱛᱤᱦᱤᱧ ᱥᱮᱸᱜᱮᱞ ᱚᱵᱷᱤᱭᱟᱱ ᱵᱷᱟᱝᱠᱲᱟᱢ ᱢᱮᱛᱟᱭ ᱠᱟᱱᱟ᱾ ᱟᱨᱮ ᱜᱚᱢᱠᱮ, ᱟᱢᱮᱢ ᱞᱟᱹᱭᱮᱜᱼᱟ ᱥᱮ ᱚᱯᱚᱢᱟᱱ ᱠᱟ ᱵᱚᱫᱞᱟ ᱚᱯᱚᱢᱟᱱ? ᱛᱤᱦᱤᱧ ᱟᱢᱮᱢ ᱚᱯᱚᱢᱟᱱ ᱢᱟᱲᱟᱝᱮᱜᱼᱟ, ᱟᱢᱮᱢ ᱨᱚᱲ ᱥᱤᱨᱤᱡᱮᱜᱼᱟ, ᱤᱱᱟᱹ ᱛᱟᱭᱚᱢ ᱥᱮᱸᱜᱮᱞᱮ ᱨᱚᱲᱮᱜᱼᱟ᱾ ᱠᱟᱨᱚᱱ ᱥᱮᱸᱜᱮᱞ ᱫᱚ ᱚᱠᱚᱭ ᱛᱮᱫᱚ ᱢᱟᱲᱟᱝ ᱵᱟᱭ ᱨᱚᱲ ᱟᱠᱚᱣᱟ᱾ ᱟᱢᱮᱢ ᱢᱮᱱᱮᱜᱼᱟ ᱥᱮ ᱛᱤᱦᱤᱧ ᱢᱟᱹᱡᱷᱤ ᱟᱹᱨᱤ ᱥᱤᱥᱴᱮᱢ ᱱᱩᱭ ᱵᱟᱭ ᱵᱟᱲᱟᱭᱟ, ᱱᱩᱭ ᱵᱷᱟᱝᱠᱲᱟ, ᱱᱩᱭ ᱵᱟᱭ ᱟᱯᱱᱟᱨ ᱠᱟᱜᱼᱟ, ᱱᱩᱭ ᱵᱷᱟᱝᱠᱲᱟ᱾ ᱛᱚ ᱢᱟᱹᱡᱷᱤ ᱟᱹᱨᱤ ᱥᱤᱥᱴᱮᱢ ᱟᱢ ᱵᱟᱲᱟᱭᱟᱢ ᱪᱮᱫ ᱠᱟᱱᱟ? ᱢᱟᱹᱡᱷᱤ ᱟᱹᱨᱤ ᱥᱤᱥᱴᱮᱢ ᱛᱮ ᱪᱮᱫ ᱪᱤᱠᱟᱹ ᱦᱩᱭ ᱫᱟᱲᱮᱭᱟᱜᱼᱟ ᱟᱢ ᱵᱟᱲᱟᱭᱟᱢ? ᱟᱨᱮ ᱢᱟᱪᱮᱫ ᱠᱟᱱ ᱫᱚᱢ, ᱪᱮᱫ ᱚᱫᱷᱤᱠ ᱚᱞ ᱯᱟᱲᱦᱟᱣ ᱠᱟᱛᱮ ᱟᱢᱟᱜ ᱜᱮᱭᱟᱱ ᱫᱚᱢ ᱡᱚᱢ ᱠᱮᱫᱟ ᱥᱮ ᱪᱮᱫ? ᱚᱱᱟ ᱞᱤᱢᱤᱴ ᱨᱮᱱᱟᱜ ᱠᱟᱛᱷᱟᱢ ᱨᱚᱲᱮᱫ ᱫᱚ, ᱞᱤᱢᱤᱴ ᱵᱟᱲᱮ ᱯᱟᱲᱦᱟᱣ ᱞᱮᱱᱠᱷᱟᱱ ᱦᱚᱭᱛᱳ ᱜᱮᱭᱟᱱ ᱦᱚᱸᱠᱚ ᱡᱚᱢᱟ᱾ ᱵᱩᱡᱷᱟᱹᱜ ᱠᱟᱱᱟ ᱱᱤᱝᱠᱟᱹ ᱜᱮ᱾ ᱪᱮᱫᱟᱜ ᱥᱮ ᱟᱢ ᱴᱟᱢᱟᱠ ᱢᱤᱰᱤᱭᱟ ᱤᱱᱴᱟᱨᱵᱷᱤᱭᱩ ᱠᱮᱫ ᱢᱮᱭᱟᱭ, ᱯᱳᱭᱞᱳ ᱨᱮᱜᱮ ᱩᱱᱤ ᱢᱮᱱ ᱫᱚᱨᱠᱟᱨ ᱛᱟᱦᱮᱸ ᱠᱟᱱ ᱛᱟᱢᱟ ᱡᱮ, "ᱜᱚᱢᱠᱮ, ᱠᱩᱠᱞᱤ ᱵᱟᱭ ᱡᱩᱛ ᱞᱮᱱ ᱛᱟᱢᱟ, ᱠᱩᱠᱞᱤ ᱵᱟᱭ ᱡᱩᱛ ᱞᱮᱱ ᱛᱟᱢᱟ᱾ ᱟᱹᱫᱤᱵᱟᱹᱥᱤ ᱥᱮᱸᱜᱮᱞ ᱚᱵᱷᱤᱭᱟᱱ ᱡᱟᱦᱟᱸ ᱠᱟᱛᱷᱟ ᱠᱩᱠᱞᱤ ᱟᱢ ᱴᱷᱮᱱ ᱫᱚᱦᱚ ᱠᱮᱜᱼᱟ, ᱢᱟᱹᱡᱷᱤ ᱦᱟᱴᱟᱣ ᱟᱹᱛᱩ ᱵᱟᱧᱪᱟᱣ, ᱱᱚᱣᱟ ᱨᱮᱱᱟᱜ ᱡᱚᱵᱟᱵ ᱫᱚ ᱤᱧ ᱴᱷᱮᱱ ᱵᱟᱹᱱᱩᱜᱼᱟ᱾" ᱟᱢ ᱥᱯᱚᱥᱴᱚ ᱫᱷᱟᱨᱟᱢ ᱢᱮᱱ ᱫᱟᱲᱮᱣᱟᱭ ᱠᱮᱭᱟ, ᱠᱟᱨᱚᱱ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱢᱟᱹᱡᱷᱤ ᱦᱟᱴᱟᱣ ᱟᱹᱛᱩ ᱵᱟᱧᱪᱟᱣ ᱨᱮᱱᱟᱜ ᱠᱟᱛᱷᱟ ᱫᱚ ᱵᱟᱭ ᱞᱟᱹᱭᱟ᱾ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣ ᱠᱚᱣᱟ᱾ ᱟᱢ ᱜᱮᱛᱚ ᱨᱤᱯᱞᱟᱭ ᱨᱮᱢ ᱟᱹᱜᱩ ᱠᱮᱭᱟ, ᱢᱟᱹᱡᱷᱤ ᱫᱚ ᱢᱟᱹᱱ ᱠᱟᱱᱟ, ᱢᱟᱹᱡᱷᱤ ᱫᱚ ᱪᱮᱭᱟᱨ ᱠᱟᱱᱟ᱾ ᱦᱮᱸᱫᱮᱭᱟ ᱛᱷᱚᱛᱞᱚ ᱢᱟᱪᱮᱫ, ᱛᱤᱦᱤᱧ ᱚᱱᱟ ᱪᱮᱭᱟᱨ ᱨᱮ ᱡᱟᱦᱟᱸᱭ ᱢᱟᱛᱟᱞ, ᱡᱟᱦᱟᱸᱭ ᱴᱷᱮᱯᱟ ᱡᱟᱵ, ᱡᱟᱦᱟᱸᱭ ᱡᱚᱫᱷᱟ ᱢᱚᱫᱷᱟ ᱠᱚ ᱫᱩᱲᱩᱵ ᱠᱚᱣᱟ, ᱩᱱᱤ ᱥᱚᱢᱟᱡᱽ ᱮ ᱪᱟᱞᱟᱣ ᱫᱟᱲᱮᱭᱟᱜᱼᱟ? ᱥᱚᱢᱟᱡᱽ ᱮ ᱵᱟᱧᱪᱟᱣ ᱫᱟᱲᱮᱭᱟᱜᱼᱟ? ᱥᱚᱢᱟᱡᱽ ᱨᱮᱱᱟᱜ ᱦᱚᱠ ᱚᱫᱷᱤᱠᱟᱨ ᱠᱟᱛᱷᱟᱭ ᱨᱚᱲ ᱫᱟᱲᱮᱭᱟᱜᱼᱟ? ᱞᱟᱹᱭ ᱠᱮᱫ ᱫᱚ ᱢᱟᱹᱡᱷᱤᱭᱟᱜ ᱥᱚᱝᱵᱤᱫᱷᱟᱱ ᱵᱷᱮᱜᱟᱨ ᱜᱮᱭᱟ, ᱟᱭᱟᱜ ᱛᱮ ᱟᱡ ᱞᱮᱠᱟᱭ ᱪᱟᱹᱞᱩᱭᱟ᱾ ᱟᱨᱮ, ᱵᱷᱟᱨᱚᱛ ᱫᱤᱥᱚᱢ ᱨᱮ ᱥᱚᱝᱵᱤᱫᱷᱟᱱ ᱛᱤᱱᱟᱹᱜ? ᱤᱧ ᱢᱟᱧ ᱵᱟᱲᱟᱭ ᱵᱷᱟᱨᱚᱛ ᱫᱤᱥᱚᱢ ᱨᱮ ᱥᱚᱝᱵᱤᱫᱷᱟᱱ ᱢᱤᱫᱴᱤᱡ ᱜᱮᱭᱟ, ᱟᱨ ᱚᱱᱟ ᱥᱚᱝᱵᱤᱫᱷᱟᱱ ᱫᱚ ᱵᱷᱟᱨᱚᱛ ᱫᱤᱥᱚᱢ ᱨᱮᱱ ᱛᱟᱢᱟᱢ ᱡᱟᱹᱛᱤ ᱡᱟᱛ, ᱛᱟᱢᱟᱢ ᱥᱚᱢᱟᱡᱽ ᱠᱚ ᱯᱚᱨᱤᱪᱟᱞᱚᱱᱟᱜᱼᱟ᱾ ᱟᱨ ᱟᱢ ᱴᱷᱮᱱ ᱫᱚ ᱢᱟᱹᱡᱷᱤ ᱥᱚᱝᱵᱤᱫᱷᱟᱱ ᱟᱨ ᱵᱷᱮᱜᱟᱨ ᱜᱮᱭᱟ᱾ ᱚᱠᱟ ᱞᱮᱠᱟᱱ ᱠᱟᱛᱷᱟᱢ ᱨᱚᱲᱮᱜᱼᱟ? ᱫᱤᱥᱚᱢ ᱦᱚᱲ ᱨᱮᱱ ᱦᱚᱲ ᱠᱚ ᱰᱟᱭᱵᱷᱟᱨᱴ ᱨᱮᱱᱟᱜ ᱟᱞᱚᱢ ᱠᱳᱥᱤᱥᱟ᱾ ᱪᱮᱫᱟᱜ ᱥᱮ ᱥᱮᱸᱜᱮᱞ ᱥᱤᱨᱤᱡ ᱟᱹᱜᱩ ᱥᱟᱱᱟᱭᱮᱫ ᱢᱮᱭᱟ ᱥᱮ? ᱟᱹᱜᱩᱭ ᱢᱮ᱾ ᱦᱟᱨᱮᱠ ᱵᱷᱤᱰᱤᱭᱳ ᱨᱮ ᱨᱤᱯᱞᱟᱭ ᱮᱢ ᱧᱟᱢᱟ, ᱛᱟᱠᱤ ᱱᱚᱣᱟ ᱥᱳᱥᱟᱞ ᱢᱤᱰᱤᱭᱟ ᱛᱟᱞᱟ ᱛᱮᱜᱮ ᱟᱢ ᱟᱢᱟᱜ ᱡᱟᱦᱟᱸ ᱥᱚᱢᱟᱡᱽ ᱞᱟᱹᱜᱤᱫ ᱡᱟᱦᱟᱸ ᱡᱟᱸᱜᱮ ᱫᱟᱨᱟᱢ ᱠᱟᱱ ᱛᱟᱢᱟ, ᱥᱚᱢᱟᱡᱽ ᱵᱤᱠᱟᱥ ᱞᱟᱹᱜᱤᱫ ᱡᱟᱦᱟᱸ ᱚᱨᱯᱟᱹᱪ ᱨᱮᱱᱟᱜ ᱠᱩᱨᱩᱢᱩᱴᱩ ᱠᱟᱱ ᱛᱟᱢᱟ, ᱫᱤᱥᱚᱢ ᱦᱚᱲ ᱠᱚ ᱛᱟᱞᱟᱨᱮ ᱱᱚᱣᱟᱧ ᱥᱚᱫᱚᱨᱟ᱾ ᱟᱢ ᱫᱚ ᱚᱠᱟ ᱞᱮᱠᱟᱢ ᱦᱩᱭᱟ? ᱢᱟᱪᱮᱫ ᱦᱩᱭ ᱠᱟᱛᱮ ᱟᱹᱰᱤ ᱥᱮᱭᱟᱱ ᱠᱟᱱᱟᱢ, ᱟᱹᱰᱤᱢ ᱜᱮᱭᱟᱱ ᱟᱠᱟᱱᱟ᱾ ᱦᱩᱭ ᱫᱟᱲᱮᱭᱟᱜᱼᱟ ᱟᱢ ᱩᱱᱟᱹᱜ ᱱᱩᱭ ᱵᱷᱚᱭᱮᱥ ᱚᱯᱷ ᱠᱷᱮᱨᱣᱟᱞᱟᱜ ᱡᱳᱜᱽᱜᱚᱛᱟ ᱵᱟᱹᱱᱩᱜ ᱛᱟᱭᱟ, ᱮᱰᱩᱠᱮᱥᱚᱱ ᱵᱟᱹᱱᱩᱜ ᱛᱟᱭᱟ᱾ ᱛᱚ ᱵᱩᱡᱷᱟᱹᱣ ᱠᱟᱜ ᱢᱮ, LLB M.Com ᱨᱮᱱ ᱥᱴᱩᱰᱮᱱᱴ ᱠᱟᱱᱟᱭ᱾ ᱟᱹᱫᱤᱵᱟᱹᱥᱤᱭᱟᱜ ᱚᱠᱟ ᱢᱳᱣᱞᱤᱠ ᱚᱫᱷᱤᱠᱟᱨ ᱠᱟᱱᱟ, ᱚᱠᱟ ᱥᱚᱝᱵᱤᱫᱷᱟᱱ ᱨᱮᱱᱟᱜ ᱡᱟᱹᱨᱩᱲ ᱠᱟᱱᱟ, ᱱᱚᱣᱟ ᱫᱚ ᱚᱱᱛᱚᱛᱚᱭ ᱵᱟᱲᱟᱭᱟ, ᱱᱚᱣᱟ ᱫᱚ ᱚᱱᱛᱚᱛᱚᱭ ᱠᱟᱹᱢᱤ ᱫᱟᱲᱮᱭᱟᱜᱼᱟ, ᱨᱚᱲ ᱫᱟᱲᱮᱭᱟᱜᱼᱟᱭ᱾ ᱢᱟᱹᱡᱷᱤ ᱵᱚᱫᱚᱞ ᱟᱹᱛᱩ ᱵᱟᱧᱪᱟᱣ, ᱱᱚᱣᱟ ᱨᱮᱱᱟᱜ ᱠᱟᱛᱷᱟ ᱦᱟᱨᱮᱠ ᱵᱷᱤᱰᱤᱭᱳ ᱨᱤᱧ ᱨᱚᱲ ᱠᱟᱜᱼᱟ᱾ ᱥᱮᱸᱜᱮᱞ ᱚᱵᱷᱤᱭᱟᱱ ᱯᱟᱦᱴᱟ ᱥᱮᱫ ᱠᱷᱚᱱᱟᱜ ᱦᱟᱨᱮᱠ ᱯᱨᱳᱜᱨᱟᱢ ᱨᱮ ᱨᱚᱲ ᱠᱟᱱᱟ᱾ ᱪᱮᱫᱟᱜ, ᱪᱮᱫ ᱠᱷᱟᱹᱛᱤᱨ ᱢᱟᱹᱡᱷᱤ ᱠᱚ ᱟᱛᱟᱨ ᱢᱟᱲᱟᱝ ᱨᱮ ᱱᱤᱭᱩᱡᱽ ᱛᱟᱞᱟᱛᱮ, ᱥᱳᱥᱟᱞ ᱢᱤᱰᱤᱭᱟ ᱛᱟᱞᱟᱛᱮ ᱢᱟᱹᱡᱷᱤ ᱠᱚ ᱱᱮᱦᱚᱨ ᱦᱩᱭ ᱞᱮᱱᱟ ᱥᱚᱢᱟᱡᱽ ᱵᱟᱠᱷᱨᱟᱛᱮ, ᱵᱟᱨᱛᱟ ᱯᱟᱥᱱᱟᱣ ᱞᱮᱱᱟ᱾ ᱟᱢ ᱜᱮᱢ ᱞᱟᱹᱭᱟ ᱛᱚ, ᱩᱱᱤ ᱢᱟᱹᱡᱷᱤ ᱴᱷᱮᱡ ᱜᱮ ᱡᱩᱢᱤᱫ ᱢᱮᱱᱟᱜᱼᱟ, ᱢᱟᱹᱡᱷᱤ ᱴᱷᱮᱡ ᱜᱮ ᱥᱚᱢᱟᱡᱽ ᱢᱮᱱᱟᱜᱼᱟ᱾ ᱞᱮᱠᱤᱱ ᱩᱱᱤ ᱢᱟᱹᱡᱷᱤ ᱡᱩᱫᱤ ᱪᱩᱯ ᱜᱮ ᱛᱟᱦᱮᱱᱟ ᱥᱚᱢᱟᱡᱽ ᱞᱟᱹᱜᱤᱫ, ᱵᱩᱡᱷᱟᱹᱣ ᱠᱟᱜ ᱢᱮ, ᱡᱟᱦᱟᱸ ᱜᱟᱹᱰᱤ ᱨᱮᱢ ᱫᱮᱡ ᱟᱠᱟᱱᱟ, ᱚᱱᱟ ᱜᱟᱹᱰᱤ ᱨᱮᱱ ᱰᱨᱟᱭᱵᱷᱟᱨ ᱡᱩᱫᱤ ᱢᱟᱹᱡᱷᱤ ᱠᱟᱱᱟ ᱟᱨ ᱩᱱᱤ ᱰᱨᱟᱭᱵᱷᱟᱨ ᱡᱩᱫᱤ ᱡᱟᱹᱯᱤᱫ ᱠᱟᱜᱼᱟ, ᱮᱸᱰᱮᱠᱷᱟᱱ ᱟᱢᱟᱜ ᱜᱚᱱᱛᱚᱵᱵᱚ ᱥᱛᱷᱚᱞᱮᱢ ᱥᱮᱴᱮᱨ ᱫᱟᱲᱮᱭᱟᱜᱼᱟ? ᱠᱤᱝᱵᱟ ᱩᱱᱤ ᱰᱨᱟᱭᱵᱷᱟᱨ ᱡᱟᱹᱯᱤᱫ ᱠᱟᱛᱮ ᱡᱩᱫᱤ ᱪᱟᱹᱞᱩᱭᱟ, ᱰᱚᱰᱟ ᱨᱮ ᱵᱚᱞᱚᱜᱼᱟᱭ ᱥᱮ ᱵᱟᱭ ᱵᱚᱞᱚᱜᱼᱟ? ᱯᱟᱞᱮᱱ ᱥᱟᱸᱜᱮ ᱢᱟᱹᱡᱷᱤ ᱵᱟᱵᱟ ᱜᱮ ᱱᱤᱛ ᱠᱚ ᱡᱟᱹᱯᱤᱫ ᱟᱠᱟᱫᱟ᱾ ᱡᱟᱹᱯᱤᱫ ᱠᱟᱛᱮ ᱟᱵᱚᱣᱟᱜ ᱜᱟᱹᱰᱤ, ᱥᱚᱢᱟᱡᱽ ᱨᱮᱱᱟᱜ ᱜᱟᱹᱰᱤ ᱠᱚ ᱪᱟᱞᱟᱣᱮᱜᱼᱟ᱾ ᱧᱮᱞ ᱢᱮ, ᱨᱚᱛᱷ ᱡᱟᱛᱨᱟ ᱯᱟᱨᱚᱢᱮᱱᱟ, ᱫᱷᱟᱹᱞᱩᱭ ᱫᱷᱟᱹᱞᱩᱭ ᱥᱟᱱᱛᱟᱲ ᱱᱟᱪᱚᱱᱤᱭᱟᱹ ᱠᱚ ᱮᱱᱮᱡ ᱨᱟᱹᱥᱠᱟᱹ ᱡᱚᱝ ᱠᱮᱜᱼᱟ᱾ ᱦᱮᱸ ᱥᱮ ᱵᱟᱝ? ᱧᱮᱞ ᱢᱮ, ᱤᱱᱟᱹ ᱛᱟᱭᱚᱢ ᱵᱤᱯᱚᱫ ᱯᱩᱡᱟᱹ ᱥᱮᱴᱮᱨᱮᱱᱟ, ᱦᱟᱨᱮᱠ ᱡᱟᱭᱜᱟ ᱨᱮ ᱥᱟᱱᱛᱟᱲ ᱟᱹᱫᱤᱵᱟᱹᱥᱤ ᱠᱚ ᱪᱟᱞᱟᱣᱮᱱᱟ᱾ ᱩᱱᱠᱩ ᱠᱤ ᱵᱤᱱᱟᱹ ᱟᱹᱛᱩ ᱨᱮᱱ ᱦᱚᱲ ᱠᱟᱱᱟ ᱠᱚ? ᱢᱟᱹᱡᱷᱤ ᱵᱟᱵᱟ ᱨᱮᱱ ᱯᱚᱯᱚᱝᱲᱟ ᱵᱟᱝ ᱠᱟᱱᱟ ᱠᱚ? ᱛᱟᱨᱟ ᱯᱟᱹᱠᱲᱟᱹ ᱵᱟᱝ ᱠᱟᱱᱟ ᱠᱚ? ᱩᱱᱠᱩ ᱵᱟᱠᱚ ᱢᱟᱱᱟᱣ ᱞᱮᱱ ᱫᱚ? ᱪᱮᱫᱟᱜ ᱵᱟᱠᱚ ᱢᱟᱱᱟᱣ ᱞᱮᱱᱟ? ᱛᱚ ᱢᱟᱹᱡᱷᱤ ᱴᱷᱮᱱ ᱡᱩᱫᱤ ᱥᱚᱢᱟᱡᱽ ᱢᱮᱱᱟᱜᱼᱟ, ᱚᱱᱟ ᱥᱚᱢᱟᱡᱽ ᱨᱮᱱ ᱦᱚᱲ ᱮᱴᱟᱜ ᱫᱷᱚᱨᱚᱢ ᱠᱚ ᱫᱷᱚᱨᱢᱟᱱᱛᱚᱨᱤᱛᱚᱜ ᱠᱟᱱᱟ, ᱮᱴᱟᱜ ᱫᱷᱚᱨᱚᱢ ᱥᱮᱫ ᱠᱚ ᱜᱚᱭᱚᱱᱚᱜ ᱠᱟᱱᱟ, ᱟᱢᱟᱜ ᱢᱮᱫ ᱞᱩᱛᱩᱨ ᱵᱟᱹᱱᱩᱜᱼᱟ? ᱵᱤᱪᱟᱹᱨ ᱵᱟᱹᱱᱩᱜᱼᱟ? ᱛᱚ ᱱᱩᱱᱟᱹᱜ ᱟᱢᱟᱜ ᱜᱮᱭᱟᱱ ᱵᱟᱝ ᱦᱩᱭ ᱞᱮᱱᱟ, ᱢᱟᱹᱡᱷᱤ ᱦᱟᱴᱟᱣ ᱟᱹᱛᱩ ᱵᱟᱧᱪᱟᱣ ᱠᱟᱛᱷᱟᱭ ᱞᱟᱹᱭᱟᱫ ᱢᱮᱭᱟ, ᱱᱚᱣᱟ ᱨᱮ ᱵᱟᱢ ᱢᱮᱱ ᱫᱟᱲᱮᱭᱟᱜᱼᱟ ᱡᱮ ᱱᱚᱣᱟ ᱠᱩᱠᱞᱤ ᱨᱮᱱᱟᱜ ᱮᱱᱥᱟᱨ ᱜᱮ ᱵᱷᱩᱞ ᱜᱮᱛᱟᱢᱟ᱾ ᱠᱟᱨᱚᱱ ᱥᱮᱸᱜᱮᱞ ᱚᱵᱷᱤᱭᱟᱱ ᱫᱚ ᱢᱟᱹᱡᱷᱤ ᱟᱹᱨᱤ ᱥᱤᱥᱴᱮᱢ ᱚᱪᱚᱜ ᱜᱤᱰᱤ ᱠᱟᱜ, ᱥᱟᱦᱟ ᱜᱤᱰᱤ ᱠᱟᱜ ᱫᱚ ᱵᱟᱭ ᱢᱮᱱᱮᱜᱼᱟ, ᱟᱹᱨᱩ ᱯᱷᱮᱨᱟᱣ ᱢᱮᱱᱮᱜᱼᱟ᱾ ᱟᱨ ᱱᱤᱛ ᱦᱚᱸ ᱚᱱᱟᱛᱮᱭ ᱢᱮᱱᱮᱜᱼᱟ, ᱡᱚᱱᱚᱛᱚᱱᱛᱨᱚ ᱞᱟᱹᱜᱩᱜ ᱢᱟ ᱢᱟᱹᱡᱷᱤ ᱯᱟᱨᱜᱟᱱᱟ ᱵᱮᱵᱚᱥᱛᱷᱟ ᱨᱮ᱾ ᱟᱹᱛᱩ ᱦᱚᱲ ᱢᱤᱞᱟᱹᱣ ᱠᱟᱛᱮ ᱠᱚ ᱵᱟᱪᱷᱱᱟᱣ ᱮᱢᱟ, ᱚᱠᱚᱭ ᱥᱚᱢᱟᱡᱽ ᱞᱟᱹᱜᱤᱫ ᱠᱟᱹᱢᱤ ᱫᱟᱲᱮᱭᱟᱜᱼᱟ, ᱚᱠᱚᱭ ᱥᱚᱝᱵᱤᱫᱷᱟᱱ ᱨᱮᱱᱟᱜ ᱚᱫᱷᱤᱠᱟᱨ ᱠᱟᱛᱷᱟᱭ ᱵᱩᱡᱷᱟᱹᱣ ᱫᱟᱲᱮᱭᱟᱜᱼᱟ, ᱚᱱᱠᱟᱱ ᱦᱚᱲ ᱵᱚ ᱢᱟᱹᱡᱷᱤ ᱞᱮᱠᱚ ᱠᱷᱟᱱ, ᱚᱱᱟ ᱯᱚᱫᱽ ᱨᱮᱵᱚ ᱫᱩᱲᱩᱵ ᱞᱮᱠᱷᱟᱱ, ᱱᱤᱦᱟᱹᱛ ᱟᱵᱚᱣᱟᱜ ᱥᱚᱢᱟᱡᱽ ᱢᱟᱲᱟᱝ ᱥᱮᱫ ᱪᱟᱞᱟᱣ ᱫᱟᱲᱮᱭᱟᱜᱼᱟ, ᱟᱵᱚ ᱥᱚᱢᱟᱡᱽ ᱞᱟᱹᱜᱤᱫ ᱵᱚ ᱡᱩᱢᱤᱫ ᱫᱟᱲᱮᱭᱟᱜᱼᱟ᱾ ᱢᱮᱱᱠᱷᱟᱱ ᱟᱫᱚ ᱛᱮᱦᱮᱧ ᱦᱟᱹᱵᱤᱡ ᱱᱚᱝᱠᱟᱱᱟᱜ ᱠᱟᱹᱢᱤ ᱵᱟᱭ ᱦᱩᱭᱩᱜ ᱠᱟᱱᱟ᱾ ᱥᱮᱸᱜᱮᱞ ᱚᱵᱷᱤᱭᱟᱱ ᱫᱚ ᱱᱟᱨᱟ ᱜᱮ ᱥᱮ ᱮᱢ ᱠᱮᱜᱼᱟ, ᱱᱚᱣᱟ ᱛᱮᱫᱚ ᱚᱠᱟ ᱨᱮᱦᱚᱸ ᱢᱟᱹᱡᱷᱤ ᱵᱟᱠᱚ ᱵᱚᱫᱚᱞᱚᱜᱼᱟ᱾ ᱠᱟᱨᱚᱱ ᱱᱚᱣᱟ ᱫᱚ ᱵᱤᱪᱟᱹᱨ ᱫᱷᱟᱨᱟᱭ ᱯᱟᱥᱱᱟᱣ ᱠᱮᱜᱼᱟ᱾ ᱟᱹᱛᱩ ᱨᱮᱱ ᱜᱩᱱᱤ ᱜᱩᱨᱤᱵ ᱦᱚᱲ ᱠᱚ ᱵᱤᱪᱟᱹᱨ ᱢᱟ, ᱟᱨ ᱢᱟᱹᱡᱷᱤ ᱵᱟᱵᱟ ᱠᱚᱦᱚᱸ ᱠᱚ ᱵᱤᱪᱟᱹᱨ ᱢᱟ ᱡᱮ ᱤᱧ ᱡᱟᱦᱟᱸ ᱪᱮᱭᱟᱨ ᱨᱤᱧ ᱫᱩᱲᱩᱵ ᱟᱠᱟᱱᱟ, ᱚᱱᱟ ᱪᱮᱭᱟᱨ ᱨᱮᱱᱟᱜ ᱢᱟᱹᱱ ᱜᱮ ᱡᱩᱫᱤ ᱤᱧ ᱵᱟᱹᱧ ᱫᱚᱦᱚᱭᱟ, ᱥᱚᱢᱟᱡᱽ ᱵᱟᱧᱪᱟᱣ ᱞᱟᱹᱜᱤᱫ, ᱥᱚᱢᱟᱡᱽ ᱨᱩᱠᱷᱤᱭᱟᱹ ᱞᱟᱹᱜᱤᱫ, ᱥᱚᱢᱟᱡᱽ ᱵᱤᱠᱟᱥ ᱞᱟᱹᱜᱤᱫ ᱤᱧᱟᱹᱜ ᱪᱮᱭᱟᱨ ᱠᱟᱱ ᱛᱤᱧᱟ, ᱤᱧᱟᱹᱜ ᱫᱩᱲᱩᱵ ᱠᱟᱱ ᱛᱤᱧᱟ, ᱞᱮᱠᱤᱱ ᱚᱱᱟ ᱞᱟᱹᱜᱤᱫ ᱜᱮ ᱡᱩᱫᱤ ᱵᱟᱹᱧ ᱠᱟᱹᱢᱤ ᱫᱟᱲᱮᱭᱟᱜᱼᱟ, ᱮᱸᱰᱮᱠᱷᱟᱱ ᱫᱩᱲᱩᱵ ᱠᱟᱛᱮ ᱪᱮᱫ ᱞᱟᱵᱷ? ᱡᱩᱜᱽ ᱡᱩᱜᱽ ᱱᱚᱣᱟ ᱪᱮᱭᱟᱨ ᱨᱮ ᱛᱟᱦᱮᱱᱟ? ᱮᱸᱰᱮᱠᱷᱟᱱ ᱱᱚᱣᱟ ᱫᱚ ᱵᱤᱪᱟᱹᱨ ᱠᱟᱱᱟ᱾ ᱱᱚᱣᱟ ᱵᱤᱪᱟᱹᱨ ᱟᱢ ᱴᱷᱮᱱ ᱢᱟ ᱵᱟᱹᱱᱩᱜ ᱜᱮᱭᱟ, ᱵᱟᱰᱟᱭ ᱜᱮ ᱵᱟᱹᱱᱩᱜ ᱛᱟᱢᱟ, ᱵᱤᱪᱟᱹᱨ ᱫᱷᱟᱨᱟ ᱜᱮ ᱟᱢ ᱴᱷᱮᱱ ᱵᱟᱹᱱᱩᱜᱼᱟ᱾ ᱢᱟᱹᱡᱷᱤ ᱵᱚᱫᱚᱞ ᱟᱹᱛᱩ ᱵᱟᱧᱪᱟᱣ ᱪᱮᱫ ᱠᱟᱛᱷᱟᱭ ᱞᱟᱹᱭᱮᱜᱼᱟ? ᱛᱚ ᱢᱟᱲᱟᱝ ᱟᱞᱴᱤᱢᱮᱴᱟᱢ ᱢᱟᱹᱡᱷᱤ ᱵᱟᱵᱟ ᱠᱚ ᱮᱢ ᱞᱮᱫ ᱠᱚ ᱛᱟᱦᱮᱱᱟ, ᱢᱟᱹᱡᱷᱤ ᱯᱟᱨᱜᱟᱱᱟ ᱠᱚ, ᱵᱷᱟᱨᱚᱛ ᱫᱤᱥᱚᱢ ᱨᱮᱱ ᱟᱵᱚ ᱦᱚᱸ ᱢᱟᱱᱣᱟ ᱠᱟᱱᱟ ᱵᱚᱱ, ᱱᱚᱣᱟ ᱫᱤᱥᱚᱢ ᱨᱮᱱ ᱵᱷᱩᱢᱤᱯᱩᱛᱨᱚ ᱠᱟᱱᱟ ᱵᱚᱱ, ᱟᱵᱚᱣᱟᱜ ᱦᱚᱠ ᱚᱫᱷᱤᱠᱟᱨ ᱢᱮᱱᱟᱜᱼᱟ, ᱟᱵᱚᱣᱟᱜ ᱢᱟᱛᱨᱤ ᱵᱷᱟᱥᱟ ᱛᱮ ᱚᱞ ᱯᱟᱲᱦᱟᱣ ᱨᱮᱱᱟᱜ ᱚᱫᱷᱤᱠᱟᱨ ᱢᱮᱱᱟᱜᱼᱟ, ᱟᱵᱚ ᱯᱨᱟᱠᱨᱤᱛᱤᱠ ᱯᱩᱡᱟᱹᱨᱤ ᱦᱚᱲ ᱠᱚ ᱟᱵᱚᱣᱟᱜ ᱵᱷᱮᱜᱟᱨ ᱠᱚᱞᱚᱢ ᱠᱳᱰ ᱦᱚᱸ ᱧᱟᱢᱚᱜ ᱨᱮᱱᱟᱜ ᱚᱫᱷᱤᱠᱟᱨ ᱢᱮᱱᱟᱜᱼᱟ, ᱟᱵᱚᱣᱟᱜ ᱯᱚᱨᱚᱵᱽ ᱯᱩᱱᱟᱹᱭ ᱨᱮ ᱪᱷᱩᱴᱤ ᱧᱟᱢ ᱨᱮᱱᱟᱜ ᱦᱚᱸ ᱚᱫᱷᱤᱠᱟᱨ ᱢᱮᱱᱟᱜᱼᱟ, ᱟᱵᱚᱣᱟᱜ ᱥᱚᱥᱟᱥᱚᱱ ᱡᱟᱦᱟᱸ ᱫᱚ ᱯᱷᱤᱯᱛᱷ ᱥᱤᱰᱩᱞ, ᱥᱤᱠᱥᱛᱷ ᱥᱤᱰᱩᱞ ᱨᱮᱱᱟᱜ ᱠᱟᱛᱷᱟ, ᱱᱚᱣᱟ ᱫᱤᱥᱚᱢ ᱛᱮ ᱨᱮ ᱟᱵᱚ ᱞᱮᱠᱟ ᱵᱚ ᱥᱚᱥᱟᱥᱚᱱ ᱫᱟᱲᱮᱭᱟᱜᱼᱟ ᱥᱚᱝᱵᱤᱫᱷᱟᱱ ᱨᱮᱱᱟᱜ ᱛᱟᱞᱢᱮᱞ ᱞᱮᱠᱟᱛᱮ, ᱱᱚᱣᱟ ᱨᱮᱱᱟᱜ ᱦᱚᱸ ᱚᱫᱷᱤᱠᱟᱨ ᱢᱮᱱᱟᱜᱼᱟ᱾ ᱢᱮᱱᱠᱷᱟᱱ ᱛᱮᱦᱮᱧ ᱚᱱᱟ ᱠᱚ ᱚᱫᱷᱤᱠᱟᱨ ᱠᱟᱛᱷᱟ ᱱᱩᱠᱩ ᱢᱟᱹᱡᱷᱤ ᱯᱟᱨᱜᱟᱱᱟ ᱵᱟᱝ ᱠᱚ ᱵᱤᱪᱟᱹᱨ ᱞᱮᱫ ᱛᱮ, ᱵᱟᱝ ᱠᱚ ᱜᱚᱲᱚ ᱠᱟᱱ ᱠᱟᱨᱚᱱ ᱛᱮ ᱡᱮᱨᱮᱫ ᱠᱟᱛᱮ ᱵᱮᱨᱮᱫ ᱨᱮᱱᱟᱜ ᱠᱳᱥᱤᱥ ᱠᱮᱜᱼᱟ, ᱛᱟᱠᱤ ᱱᱚᱣᱟ ᱥᱮᱸᱜᱮᱞ ᱛᱮ ᱩᱱᱠᱩ ᱠᱚ ᱧᱮᱞ ᱧᱟᱢ ᱫᱟᱲᱮᱭᱟᱜ ᱢᱟ ᱟᱹᱫᱤᱵᱟᱹᱥᱤ ᱥᱮᱸᱜᱮᱞ ᱚᱵᱷᱤᱭᱟᱱ ᱪᱮᱫᱟᱜ ᱟᱞᱮᱭᱟᱜ ᱯᱩᱛᱲᱟᱹᱭ ᱫᱚᱦᱚᱱᱮᱜᱼᱟ᱾ ᱚᱠᱚᱭ ᱢᱟᱹᱡᱷᱤ ᱵᱟᱵᱟ ᱦᱚᱸ ᱵᱟᱭ ᱨᱟᱯᱟᱜ ᱟᱠᱟᱫ ᱠᱚᱣᱟ, ᱞᱮᱠᱤᱱ ᱩᱱᱠᱩᱣᱟᱜ ᱵᱤᱪᱟᱹᱨ ᱫᱷᱟᱨᱟ ᱢᱚᱡᱽᱵᱩᱛᱚᱜ ᱞᱟᱹᱜᱤᱫ, ᱩᱱᱠᱩᱣᱟᱜ ᱡᱟᱹᱯᱤᱫ ᱠᱷᱚᱱᱟᱜ ᱮᱵᱷᱮᱱᱚᱜ ᱞᱟᱹᱜᱤᱫ ᱥᱮᱸᱜᱮᱞ ᱮᱞᱟᱝ ᱛᱮᱭ ᱢᱟᱨᱥᱟᱞ ᱠᱮᱫ ᱠᱚᱣᱟ᱾ ᱱᱚᱣᱟ ᱢᱟ ᱩᱞᱴᱟᱹ ᱜᱮᱢ ᱵᱤᱪᱟᱹᱨᱮ᱾ ᱡᱟᱦᱟᱸ ᱥᱚᱢᱟᱡᱽ ᱫᱚ ᱢᱟᱹᱡᱷᱤ ᱟᱹᱨᱤ ᱵᱟᱭ ᱵᱟᱲᱟᱭᱟ, ᱢᱩᱛᱩᱱ ᱠᱷᱩᱱᱴᱤ ᱵᱟᱭ ᱵᱟᱲᱟᱭᱟ, ᱡᱟᱹᱛᱤ ᱫᱷᱚᱨᱚᱢ ᱵᱟᱭ ᱵᱟᱲᱟᱭᱟ᱾ ᱦᱟᱸᱰᱮ ᱥᱩᱥᱟᱱᱛᱚ ᱥᱚᱨᱮᱱ ᱜᱚᱢᱠᱮ, ᱟᱢ ᱫᱚ ᱢᱟᱪᱮᱫ ᱠᱟᱱᱟᱢ, ᱯᱟᱞᱮᱱ 2010-11 ᱥᱟᱱᱛᱟᱲ ᱯᱟᱹᱴᱷᱩᱣᱟᱹ ᱜᱟᱶᱛᱟᱢ ᱵᱮᱨᱮᱫ ᱟᱠᱟᱱᱟ᱾ ᱟᱹᱫᱤᱵᱟᱹᱥᱤ ᱠᱚ ᱯᱩᱨᱱᱟᱝᱜᱚ ᱨᱩᱯ ᱨᱮ ᱵᱟᱧᱪᱟᱣ ᱞᱟᱹᱜᱤᱫ ᱚᱠᱟ ᱮᱡᱮᱱᱰᱟᱢ ᱥᱟᱢᱟᱝ ᱟᱠᱟᱫᱟ? ᱱᱤᱛ ᱦᱟᱹᱵᱤᱡ ᱥᱟᱢᱟᱝ ᱢᱮᱱᱟᱜ ᱛᱟᱢᱟ? ᱥᱟᱱᱛᱟᱲᱤ ᱯᱟᱹᱨᱥᱤ ᱡᱷᱟᱲᱠᱷᱚᱸᱰ ᱨᱮ ᱯᱨᱚᱛᱷᱚᱢ ᱨᱟᱡᱽ ᱵᱷᱟᱥᱟ ᱨᱮᱱᱟᱜ ᱢᱟᱱᱚᱛ ᱮ ᱧᱟᱢ ᱢᱟ᱾ ᱩᱲᱤᱥᱥᱟ, ᱵᱟᱝᱜᱟᱞ, ᱵᱤᱦᱟᱨ, ᱟᱥᱟᱢ, ᱵᱟᱹᱠᱤ ᱥᱴᱮᱴ ᱨᱮ ᱥᱟᱱᱛᱟᱲᱤ ᱫᱤᱛᱤᱭᱚ ᱨᱟᱡᱽ ᱵᱷᱟᱥᱟ ᱨᱮᱱᱟᱜ ᱢᱟᱱᱚᱛ ᱮ ᱧᱟᱢ ᱢᱟ᱾ ᱱᱚᱣᱟ ᱠᱟᱛᱷᱟ ᱟᱢ ᱠᱤᱢ ᱨᱚᱲᱮᱜᱼᱟ? ᱟᱹᱫᱤᱵᱟᱹᱥᱤ ᱠᱚ ᱯᱨᱚᱠᱤᱛᱚ ᱯᱩᱡᱚ ᱵᱷᱟᱨᱚᱛ ᱫᱤᱥᱚᱢ ᱨᱮᱱ 15 ᱠᱳᱴᱤ ᱠᱷᱚᱱᱟᱜ ᱚᱫᱷᱤᱠ ᱢᱮᱱᱟᱜ ᱵᱚᱱᱟ, ᱢᱮᱱᱠᱷᱟᱱ ᱱᱤᱛ ᱦᱚᱸ ᱥᱟᱨᱱᱟ ᱫᱷᱚᱨᱚᱢ ᱨᱮᱱᱟᱜ ᱡᱩᱲᱩ ᱵᱷᱟᱨᱚᱛ ᱥᱚᱨᱠᱟᱨ ᱵᱟᱭ ᱮᱢ ᱟᱠᱟᱫ ᱵᱚᱱᱟ᱾ ᱟᱢ ᱠᱤ ᱱᱚᱣᱟ ᱨᱮᱱᱟᱜ ᱟᱣᱟᱡ ᱮᱢ ᱨᱚᱲᱮᱜᱼᱟ? ᱨᱚᱲᱮᱜᱼᱟᱢ? ᱛᱤᱦᱤᱧ ᱮᱢ ᱢᱮᱱᱮᱫ ᱫᱚ ᱵᱟᱭ ᱵᱟᱲᱟᱭᱟ᱾ ᱟᱢ ᱢᱟᱲᱟᱝ ᱪᱮᱫᱚᱜ ᱢᱮ, ᱟᱢ ᱢᱟᱲᱟᱝ ᱪᱮᱫᱚᱜ ᱢᱮ᱾ ᱛᱤᱦᱤᱧ ᱥᱮᱸᱜᱮᱞ ᱚᱵᱷᱤᱭᱟᱱ ᱪᱮᱫ ᱞᱮᱠᱟᱨᱮ ᱛᱤᱦᱤᱧ ᱵᱷᱟᱨᱚᱛ ᱫᱤᱥᱚᱢ ᱨᱮ ᱮᱭᱟᱭ ᱨᱟᱡᱽ ᱨᱮ ᱠᱟᱹᱢᱤ ᱠᱟᱱᱟ᱾ ᱪᱮᱫᱟᱜ ᱩᱱᱟᱹᱜ ᱥᱚᱝᱜᱚᱴᱷᱚᱱ ᱱᱩᱭᱟᱜ ᱵᱤᱥᱛᱟᱨ ᱟᱠᱟᱱ ᱛᱟᱭᱟ? ᱪᱮᱫ ᱠᱚᱭ ᱠᱟᱹᱢᱤ ᱠᱟᱱᱛᱮ ᱟᱹᱫᱤᱵᱟᱹᱥᱤ ᱥᱚᱢᱟᱡᱽ ᱞᱟᱹᱜᱤᱫ ᱦᱚᱲ ᱠᱚ ᱜᱚᱲᱚᱜ ᱠᱟᱱᱟ? ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱛᱤᱦᱤᱧ ᱡᱷᱟᱲᱜᱨᱟᱢ ᱠᱷᱚᱱᱟᱜ ᱩᱰᱩᱠ ᱫᱟᱲᱮ ᱟᱠᱟᱫᱟ? ᱦᱮᱸ, ᱵᱟᱢ ᱩᱰᱩᱠ ᱫᱟᱲᱮ ᱟᱠᱟᱫᱟ ᱥᱮ? ᱟᱨᱮ, ᱟᱢᱟᱜ ᱥᱚᱥᱟᱥᱚᱱ ᱵᱮᱵᱚᱥᱛᱷᱟ ᱨᱮᱱ ᱢᱩᱬᱩᱫ ᱦᱚᱲ ᱛᱤᱦᱤᱧ ᱥᱚᱢᱟᱡᱽ ᱵᱟᱧᱪᱟᱣ ᱞᱟᱹᱜᱤᱫ ᱦᱚᱸ ᱵᱟᱠᱚ ᱜᱚᱲᱚᱜ ᱠᱟᱱᱟ᱾ ᱟᱨ ᱱᱚᱣᱟ ᱨᱮ ᱟᱢ ᱟᱹᱲᱤᱥᱮᱢ ᱵᱩᱡᱮᱜᱼᱟ᱾ ᱡᱟᱦᱟᱸᱭ ᱵᱟᱭ ᱠᱟᱹᱢᱤᱭᱟ, ᱩᱞᱴᱟᱹ ᱛᱮ ᱥᱚᱢᱟᱡᱽ ᱜᱚᱜᱚᱡ ᱨᱮᱭ ᱞᱟᱜᱟᱣ ᱠᱚᱜᱼᱟ, ᱩᱱᱤ ᱜᱮᱢ ᱥᱟᱨᱦᱟᱣᱟᱭ ᱠᱟᱱ ᱫᱚ᱾ ᱡᱟᱦᱟᱸ ᱞᱮᱠᱟ ᱟᱯᱮᱭᱟᱜ ᱡᱷᱟᱲᱜᱨᱟᱢ ᱨᱮ ᱯᱟᱴᱟᱵᱤᱸᱫᱟᱹ ᱥᱟᱱᱛᱟᱲ ᱠᱚᱣᱟᱜ ᱜᱚᱨᱚᱵᱽ, ᱟᱨ ᱛᱤᱦᱤᱧ ᱪᱤᱞᱤ ᱠᱚᱯᱮ ᱵᱚᱸᱜᱟ ᱟᱠᱚ ᱠᱟᱱᱟ? ᱚᱱᱟ ᱠᱚᱫᱚ ᱥᱚᱢᱟᱡᱽ ᱞᱟᱹᱜᱤᱫ ᱵᱟᱭ ᱵᱟᱹᱲᱤᱡᱚᱜ ᱠᱟᱱᱟ ᱛᱚ? ᱛᱚ ᱪᱚᱞᱚ ᱥᱩᱥᱟᱱᱛᱚ ᱥᱚᱨᱮᱱ ᱜᱚᱢᱠᱮ, ᱫᱟᱲᱮᱭᱟᱜ ᱠᱷᱟᱱ ᱯᱩᱨᱟᱹ ᱨᱤᱯᱞᱟᱭ ᱟᱹᱜᱩᱭ ᱢᱮ, ᱛᱟᱠᱤ ᱟᱞᱮᱭᱟᱜ ᱦᱚᱸ ᱢᱤᱫᱴᱤᱡ ᱥᱩᱵᱤᱫᱷᱟᱜᱼᱟ᱾ ᱟᱯᱮ ᱞᱮᱠᱟᱱ ᱦᱚᱲ ᱠᱚᱣᱟᱜ ᱥᱚᱢᱟᱡᱽ ᱵᱟᱠᱷᱨᱟᱛᱮ ᱛᱤᱱᱟᱹᱜ ᱜᱟᱱ ᱪᱤᱱᱛᱚᱱ ᱢᱚᱱᱛᱷᱚᱱ ᱢᱮᱱᱟᱜᱼᱟ ᱟᱨ ᱚᱠᱟ ᱞᱮᱠᱟ ᱢᱚᱱᱮᱭᱟᱛᱮ ᱱᱤᱛ ᱥᱚᱢᱟᱡᱽ ᱨᱮ ᱢᱮᱱᱟᱜ ᱯᱮᱭᱟ, ᱱᱚᱣᱟ ᱠᱚ ᱵᱷᱟᱹᱜᱤ ᱴᱷᱤᱠ ᱥᱚᱢᱟᱡᱽ ᱨᱮᱱ ᱦᱚᱲ ᱠᱚᱞᱮ ᱞᱟᱹᱭ ᱫᱟᱲᱮᱭᱟᱠᱚᱣᱟ᱾ ᱪᱮᱫᱟᱜ ᱥᱮ ᱛᱤᱦᱤᱧ ᱦᱟᱨᱮᱠ ᱟᱹᱛᱩ ᱨᱮᱠᱚ ᱵᱟᱲᱟᱭ ᱫᱟᱲᱮᱭᱟᱜ ᱠᱟᱱ ᱜᱮᱭᱟ, ᱟᱵᱚ ᱥᱚᱢᱟᱡᱽ ᱨᱮᱱ ᱠᱷᱟᱢ ᱠᱷᱩᱱᱴᱤ ᱫᱚ ᱥᱚᱢᱟᱡᱽ ᱞᱟᱹᱜᱤᱫ ᱵᱟᱠᱚ ᱠᱟᱹᱢᱤ ᱠᱟᱱᱟ᱾ ᱪᱷᱩᱛ ᱪᱷᱟᱹᱴᱭᱟᱹᱨ, ᱵᱟᱦᱟ ᱥᱚᱨᱦᱟᱭ, ᱢᱟᱱᱮ ᱡᱟᱱᱟᱢ ᱠᱷᱚᱱᱟᱜ ᱜᱩᱡᱩᱜ ᱦᱟᱹᱵᱤᱡ ᱱᱤᱱᱟᱹᱜ ᱥᱩᱢᱩᱝ ᱨᱮᱜᱮ ᱴᱷᱟᱠᱮᱫ ᱢᱮᱱᱟᱜ ᱠᱚᱣᱟ᱾ ᱢᱮᱱᱠᱷᱟᱱ ᱤᱱᱟᱹᱜ ᱛᱮᱫᱚ ᱥᱚᱢᱟᱡᱽ ᱵᱟᱭ ᱵᱟᱧᱪᱟᱜᱼᱟ᱾ ᱡᱩᱫᱤ ᱟᱢᱟᱜ ᱵᱷᱟᱥᱟ ᱨᱮᱱᱟᱜ ᱢᱟᱱᱚᱛ ᱵᱟᱭ ᱛᱟᱦᱮᱱᱟ, ᱡᱩᱫᱤ ᱟᱢᱟᱜ ᱫᱷᱚᱨᱚᱢ ᱨᱮᱱᱟᱜ ᱢᱟᱱᱚᱛ ᱵᱟᱭ ᱛᱟᱦᱮᱱᱟ, ᱡᱩᱫᱤ ᱟᱢᱟᱜ ᱥᱚᱥᱟᱥᱚᱱ ᱵᱮᱵᱚᱥᱛᱷᱟ ᱨᱮᱱᱟᱜ ᱢᱟᱱᱚᱛ ᱵᱟᱭ ᱛᱟᱦᱮᱱᱟ, ᱡᱩᱫᱤ ᱟᱢᱟᱜ ᱫᱷᱚᱨᱢᱟᱱᱛᱤᱠᱚᱨᱚᱱ ᱠᱷᱚᱱᱟᱜ ᱵᱟᱢ ᱨᱩᱠᱷᱟᱹᱣ ᱫᱟᱲᱮᱭᱟᱠᱚᱣᱟ, ᱵᱤᱪᱟᱹᱨ ᱵᱟᱢ ᱮᱢ ᱫᱟᱲᱮᱭᱟᱠᱚᱣᱟ, ᱮᱸᱰᱮᱠᱷᱟᱱ ᱟᱢᱟᱜ ᱥᱚᱢᱟᱡᱽ ᱦᱚᱸ ᱵᱟᱭ ᱛᱟᱦᱮᱱᱟ᱾ ᱥᱟᱱᱟᱢ ᱟᱹᱛᱩ ᱫᱤᱥᱚᱢ ᱨᱮᱠᱚ ᱵᱩᱡᱷᱟᱹᱣ ᱫᱟᱲᱮᱭᱟᱜ ᱠᱟᱱ ᱜᱮᱭᱟ, ᱢᱮᱱᱠᱷᱟᱱ ᱟᱯᱮ ᱞᱮᱠᱟᱱ ᱦᱚᱲ ᱜᱮ ᱯᱟᱞᱮ ᱛᱮᱦᱮᱧ ᱥᱟᱹᱨᱤ ᱟᱹᱫᱤᱵᱟᱹᱥᱤ ᱥᱮᱸᱜᱮᱞ ᱚᱵᱷᱤᱭᱟᱱ ᱡᱟᱦᱟᱸ ᱠᱟᱹᱢᱤ ᱥᱟᱞᱜᱟᱣ ᱟᱠᱟᱫᱟ, ᱚᱱᱟ ᱯᱮ ᱡᱟᱜᱮ ᱫᱟᱨᱟᱢᱮᱜᱼᱟ, ᱚᱱᱟ ᱯᱮ ᱴᱮᱠᱟᱣ ᱫᱟᱨᱟᱢᱮᱜᱼᱟ᱾ ᱵᱟᱝᱠᱷᱟᱱ ᱱᱤᱛ ᱦᱟᱨᱮᱠ ᱟᱹᱛᱩ ᱠᱷᱚᱱᱟᱜ ᱦᱟᱡᱟᱨ ᱦᱟᱡᱟᱨ ᱞᱟᱠᱷ ᱞᱟᱠᱷ ᱦᱚᱲ ᱠᱚ ᱜᱚᱲᱚ ᱠᱚᱜᱼᱟ᱾ ᱟᱨ ᱥᱚᱢᱟᱡᱽ ᱨᱮ ᱟᱵᱚ ᱢᱟᱨᱟᱝ ᱮᱠᱛᱟ ᱵᱚ ᱧᱮᱞ ᱧᱟᱢ ᱫᱟᱲᱮᱭᱟᱜ ᱠᱮᱭᱟ᱾ ᱚᱱᱟ ᱮᱠᱛᱟ ᱛᱮᱜᱮ ᱵᱷᱟᱨᱚᱛ ᱫᱤᱥᱚᱢ ᱨᱮᱱᱟᱜ ᱥᱟᱱᱟᱢ ᱢᱳᱣᱞᱤᱠ ᱚᱫᱷᱤᱠᱟᱨ ᱨᱮᱵᱚ ᱨᱮᱡ ᱦᱟᱛᱟᱣ ᱫᱟᱲᱮᱭᱟᱜᱼᱟ᱾ ᱠᱟᱨᱚᱱ ᱛᱮᱦᱮᱧ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱚᱠᱟ ᱥᱚᱝᱜᱚᱴᱷᱚᱱ, ᱚᱠᱟ ᱟᱹᱭᱩᱨᱤᱭᱟᱹ ᱦᱚᱸ ᱜᱨᱟᱣᱩᱱᱰ ᱡᱤᱨᱳ ᱨᱮ ᱵᱟᱭ ᱵᱤᱨᱳᱫ ᱟᱠᱟᱫ ᱠᱚᱣᱟ, ᱵᱟᱭ ᱟᱴᱷᱲᱮ ᱟᱠᱟᱫ ᱠᱚᱣᱟ᱾ ᱟᱢ ᱥᱟᱱᱛᱟᱲ ᱯᱟᱹᱴᱷᱩᱣᱟᱹ ᱜᱟᱶᱛᱟ ᱚᱠᱟᱨᱮ ᱛᱤᱥ ᱟᱹᱫᱤᱵᱟᱹᱥᱤ ᱥᱮᱸᱜᱮᱞ ᱚᱵᱷᱤᱭᱟᱱ ᱠᱚ ᱴᱮᱠᱟᱣ ᱟᱠᱟᱫ ᱢᱮᱭᱟ? ᱵᱟᱝ ᱥᱮ? ᱢᱮᱱᱠᱷᱟᱱ ᱧᱮᱞ ᱢᱮ, ᱟᱯᱮ ᱞᱮᱠᱟᱱ ᱟᱹᱭᱩᱨᱤᱭᱟᱹ ᱥᱚᱝᱜᱚᱴᱷᱚᱱ ᱠᱚᱜᱮ ᱦᱟᱨᱮᱠ ᱟᱹᱛᱩ ᱨᱮ ᱥᱮᱸᱜᱮᱞ ᱚᱵᱷᱤᱭᱟᱱ ᱠᱟᱨᱡᱚᱠᱚᱨᱛᱟ ᱠᱚ ᱥᱟᱢᱟᱡᱤᱠ ᱵᱚᱦᱤଷ୍ᱠᱟᱨ ᱟᱠᱟᱫ ᱠᱚᱣᱟ᱾ ᱥᱮᱸᱜᱮᱞᱟᱜ ᱯᱨᱳᱜᱨᱟᱢ ᱠᱚ ᱵᱟᱱᱪᱟᱞ ᱟᱠᱟᱫᱟ᱾ ᱠᱟᱨᱚᱱ ᱟᱯᱮ ᱞᱮᱠᱟ ᱢᱟᱱᱚᱥᱤᱠᱛᱟ ᱦᱚᱲ ᱠᱟᱨᱚᱱ ᱛᱮ ᱛᱮᱦᱮᱧ ᱥᱚᱢᱟᱡᱽ ᱨᱮ ᱮᱠᱚᱛᱟ ᱵᱟᱵᱚ ᱵᱮᱱᱟᱣ ᱫᱟᱲᱮᱭᱟᱜᱼᱟ᱾ ᱟᱨ ᱡᱩᱫᱤᱢ ᱢᱮᱱᱟ ᱥᱮᱸᱜᱮᱞ ᱚᱵᱷᱤᱭᱟᱱ ᱠᱟᱡᱽᱠᱟᱨᱛᱟ ᱠᱷᱚᱱ, ᱥᱮᱸᱜᱮᱞ ᱚᱵᱷᱤᱭᱟᱱ ᱞᱤᱰᱟᱨ ᱠᱚ ᱠᱷᱚᱱᱟᱜ ᱤᱧ ᱫᱚᱧ ᱵᱮᱴᱟᱨ ᱜᱮᱭᱟ, ᱤᱧᱟᱹᱜ ᱫᱚ ᱱᱚᱢᱨᱚ ᱵᱷᱚᱫᱨᱚ ᱥᱩᱥᱤᱠᱠᱷᱤᱛᱚ ᱦᱚᱲ ᱠᱟᱹᱱᱟᱹᱧ, ᱮᱸᱰᱮᱠᱷᱟᱱ ᱪᱮᱫᱟᱜ ᱛᱮᱦᱮᱧ ᱟᱢ ᱴᱷᱮᱱ ᱦᱚᱸ ᱵᱟᱨ ᱜᱟᱱᱰᱟ ᱦᱚᱲ ᱫᱚ ᱪᱮᱫ ᱞᱟᱹᱜᱤᱫ? 2010-11 ᱠᱷᱚᱱᱟᱜ ᱱᱤᱛᱚᱜ ᱳᱭᱮᱥᱴ ᱵᱮᱝᱜᱚᱞ ᱦᱚᱸ ᱵᱟᱢ ᱠᱚᱵᱷᱟᱨ ᱫᱟᱲᱮᱭᱟᱫᱟ᱾ ᱟᱢᱟᱜ ᱮᱠᱞᱟ ᱛᱮ ᱯᱨᱳᱜᱨᱟᱢ ᱵᱟᱭ ᱧᱮᱞ ᱞᱮᱱᱟ᱾ ᱨᱟᱡᱽ ᱵᱷᱚᱵᱚᱱ ᱨᱮ ᱥᱮ ᱰᱤᱮᱢ ᱚᱯᱷᱤᱥ ᱨᱮ ᱥᱮ ᱵᱞᱚᱠ ᱥᱛᱚᱨ ᱨᱮ ᱞᱟᱠᱷ ᱞᱟᱠᱷ ᱦᱚᱲ ᱟᱛᱮ ᱟᱵᱚ ᱥᱟᱨᱱᱟ ᱫᱷᱚᱨᱚᱢ ᱨᱮᱱᱟᱜ ᱫᱟᱹᱵᱤ ᱤᱫᱤ ᱠᱟᱛᱮᱢ ᱟᱱᱫᱳᱞᱚᱱ ᱠᱟᱱᱟ, ᱥᱟᱱᱛᱟᱞᱤ ᱥᱤᱠᱠᱷᱟ ᱤᱫᱤ ᱠᱟᱛᱮᱢ ᱟᱱᱫᱳᱞᱚᱱ ᱠᱟᱱᱟ, ᱢᱟᱹᱡᱷᱤ ᱯᱟᱨᱜᱟᱱᱟ ᱵᱮᱵᱚᱥᱛᱷᱟ ᱡᱟᱦᱟᱸ ᱥᱚᱝᱵᱤᱫᱷᱟᱱ ᱢᱟᱱᱚᱛ ᱨᱮᱱᱟᱜ ᱠᱟᱛᱷᱟᱢ ᱨᱚᱲ ᱨᱟᱠᱟᱵ ᱟᱠᱟᱫᱟ᱾ ᱡᱩᱫᱤ ᱢᱮᱱᱟᱜ ᱠᱷᱟᱱ ᱚᱱᱠᱟᱱᱟᱜ ᱯᱨᱩᱯᱷ ᱠᱚ ᱫᱮᱠᱷᱟᱣ ᱢᱮ, ᱛᱚᱵᱮ ᱛᱚ ᱫᱤᱥᱚᱢ ᱦᱚᱲ ᱠᱚ ᱴᱷᱤᱠᱟᱹ ᱢᱮᱭᱟ, ᱦᱮᱸ, ᱟᱢ ᱱᱚᱢᱨᱚ ᱜᱮᱭᱟᱢ, ᱵᱷᱚᱫᱨᱚ ᱜᱮᱭᱟᱢ, ᱥᱩᱥᱤᱠᱠᱷᱤᱛᱚ ᱜᱮᱭᱟᱢ, ᱟᱢᱟᱜ ᱟᱹᱭᱩᱨ ᱛᱮ ᱦᱚᱲ ᱠᱚ ᱟᱹᱭᱩᱨᱚᱜ ᱠᱟᱱᱟ᱾ ᱛᱚ ᱫᱤᱥᱚᱢ ᱦᱚᱲ ᱵᱟᱰᱟᱭ ᱠᱟᱜ ᱯᱮ, ᱱᱩᱭ ᱥᱩᱥᱟᱱᱛᱚ ᱥᱚᱨᱮᱱ ᱜᱚᱢᱠᱮ ᱡᱟᱦᱟᱸ ᱞᱮᱠᱟ ᱟᱵᱚ ᱠᱚ ᱪᱮᱛᱟᱱ ᱨᱮ ᱨᱚᱲᱮᱜᱼᱟ, ᱨᱚᱲ ᱦᱚᱪᱚᱣᱟᱱ, ᱟᱨ ᱛᱤᱱᱟᱹᱜ ᱵᱷᱤᱰᱤᱭᱳ ᱟᱹᱜᱩ ᱫᱟᱲᱮᱭᱟᱜ ᱠᱷᱟᱱ ᱟᱹᱜᱩ ᱫᱟᱲᱮᱭᱟᱜ ᱢᱟ, ᱦᱟᱨᱮᱠ ᱵᱷᱤᱰᱤᱭᱳ ᱨᱮ ᱟᱵᱚ ᱨᱤᱯᱞᱟᱭ ᱟᱠᱟᱨ ᱨᱮᱜᱮ ᱵᱚ ᱛᱟᱦᱮᱱᱟ᱾ ᱪᱮᱫᱟᱜ ᱥᱮ ᱱᱚᱝᱠᱟᱱ ᱠᱚ ᱦᱚᱲᱟᱜ ᱵᱟᱨᱛᱟ ᱛᱟᱞᱟ ᱛᱮᱜᱮ ᱫᱤᱥᱚᱢ ᱦᱚᱲᱟᱜ ᱡᱟᱦᱟᱸ ᱱᱮᱜᱮᱴᱤᱵᱷ ᱩᱭᱦᱟᱹᱨ ᱠᱟᱱ ᱛᱟᱠᱚᱣᱟ ᱥᱮᱸᱜᱮᱞ ᱪᱮᱛᱟᱱ ᱨᱮ, ᱩᱱᱠᱩ ᱠᱚᱣᱟᱜ ᱵᱤᱪᱟᱹᱨ ᱫᱷᱟᱨᱟ ᱵᱚ ᱯᱩᱥᱴᱟᱹᱣ ᱫᱟᱲᱮᱭᱟᱜᱼᱟ, ᱵᱩᱡᱷᱟᱹᱣ ᱫᱟᱲᱮᱭᱟᱜᱼᱟ ᱵᱚ ᱚᱠᱟ ᱢᱟᱱᱚᱥᱤᱠᱛᱟ ᱠᱟᱨᱚᱱ ᱨᱮ ᱱᱤᱛ ᱟᱹᱫᱤᱵᱟᱹᱥᱤ ᱥᱮᱸᱜᱮᱞ ᱚᱵᱷᱤᱭᱟᱱ ᱵᱟᱝ ᱠᱚ ᱜᱚᱲᱚᱣᱟᱭ ᱠᱟᱱᱟ᱾ ᱱᱩᱠᱩ ᱴᱷᱮᱡ ᱠᱷᱚᱱᱟᱜ ᱜᱮ ᱚᱱᱟ ᱟᱹᱛᱩ ᱫᱤᱥᱚᱢ ᱨᱮᱱᱟᱜ ᱠᱟᱛᱷᱟ ᱠᱚ ᱥᱮᱴᱮᱡᱚᱜᱼᱟ᱾ ᱟᱨ ᱟᱵᱚ ᱦᱚᱸ ᱱᱚᱣᱟ ᱯᱟᱦᱴᱟ ᱥᱮᱫ ᱠᱷᱚᱱᱟᱜ ᱩᱱᱠᱩ ᱦᱚᱲ ᱵᱤᱪᱟᱹᱨ ᱯᱟᱥᱱᱟᱣ ᱠᱚ ᱞᱟᱹᱜᱤᱫ ᱛᱮ ᱟᱵᱚ ᱵᱚ ᱠᱩᱨᱩᱢᱩᱴᱩᱭ ᱟᱠᱟᱨ ᱨᱮᱵᱚ ᱛᱟᱦᱮᱱᱟ᱾ ᱢᱩᱪᱟᱹᱫ ᱨᱮ ᱱᱤᱱᱟᱹᱜ ᱜᱤᱧ ᱢᱮᱱᱟ, ᱱᱩᱭ ᱥᱩᱥᱟᱱᱛᱚ ᱥᱚᱨᱮᱱ ᱜᱚᱢᱠᱮ ᱡᱩᱫᱤ ᱥᱚᱢᱟᱡᱽ ᱞᱟᱹᱜᱤᱫ ᱟᱭᱟᱜ ᱮᱡᱮᱱᱰᱟ ᱢᱮᱱᱟᱜ ᱛᱟᱭᱟ, ᱦᱟᱥᱟ ᱨᱮᱭᱟᱜ, ᱵᱷᱟᱥᱟ ᱨᱮᱭᱟᱜ, ᱫᱷᱚᱨᱚᱢ ᱨᱮᱭᱟᱜ, ᱥᱚᱥᱟᱥᱚᱱ ᱵᱮᱵᱚᱥᱛᱷᱟ ᱨᱮᱭᱟᱜ, ᱮᱸᱰᱮᱠᱷᱟᱱ ᱟᱡ ᱮ ᱫᱮᱠᱷᱟᱣ ᱫᱟᱲᱮᱭᱟᱜᱼᱟ᱾ ᱮᱸᱰᱮᱠᱷᱟᱱ ᱟᱡ ᱮ ᱫᱮᱠᱷᱟᱣ ᱢᱟ, ᱛᱟᱠᱤ ᱫᱤᱥᱚᱢ ᱦᱚᱲ ᱠᱚ ᱵᱟᱰᱟᱭ ᱫᱟᱲᱮᱭᱟᱜ ᱡᱮ ᱥᱩᱥᱟᱱᱛᱚ ᱥᱚᱨᱮᱱ ᱦᱚᱸ ᱟᱹᱫᱤᱵᱟᱹᱥᱤ ᱠᱚ ᱵᱟᱧᱪᱟᱜ ᱞᱟᱹᱜᱤᱫ ᱮ ᱠᱟᱹᱢᱤ ᱠᱟᱱᱟ᱾ ᱟᱨ ᱢᱤᱫᱴᱮᱡ, ᱱᱚᱜᱼᱚᱭ ᱡᱮ ᱥᱚᱝᱵᱤᱫᱷᱟᱱ ᱠᱟᱛᱷᱟᱭ ᱞᱟᱹᱭ ᱠᱟᱜᱼᱟ, ᱵᱷᱟᱨᱚᱛ ᱫᱤᱥᱚᱢ ᱨᱮ ᱥᱚᱝᱵᱤᱫᱷᱟᱱ ᱫᱚ ᱛᱤᱱᱟᱹᱜ? ᱛᱤᱱᱟᱹᱜᱼᱟ, ᱚᱱᱟ ᱫᱤᱥᱚᱢ ᱦᱚᱲ ᱟᱵᱚᱭ ᱵᱟᱰᱟᱭ ᱦᱚᱪᱚ ᱵᱚᱱᱟ᱾ ᱟᱡ ᱮ ᱢᱮᱱ ᱠᱮᱫ ᱫᱚ, ᱢᱟᱹᱡᱷᱤᱭᱟᱜ ᱥᱚᱝᱵᱤᱫᱷᱟᱱ ᱢᱤᱫᱴᱤᱡ ᱟᱨ ᱟᱵᱚᱣᱟᱜ ᱥᱚᱝᱵᱤᱫᱷᱟᱱ, ᱱᱚᱣᱟ ᱟᱵᱚᱭ ᱵᱟᱰᱟᱭ ᱦᱚᱪᱚ ᱵᱚᱱᱟ᱾ ᱢᱟ ᱮᱸᱰᱮᱠᱷᱟᱱ ᱱᱚᱣᱟ ᱵᱷᱤᱰᱤᱭᱳ ᱫᱚ ᱱᱚᱰᱮ ᱵᱚ ᱠᱮᱪᱮᱫ ᱮᱜᱼᱟ᱾ ᱟᱨᱚ ᱱᱮᱠᱥᱴ ᱵᱷᱤᱰᱤᱭᱳ ᱨᱮᱵᱚ ᱧᱟᱯᱟᱢᱟ᱾ ᱢᱟ ᱥᱟᱱᱟᱢ ᱠᱚ ᱡᱚᱦᱟᱨ᱾